ᱵᱷᱟᱸᱰᱟᱱ ᱚᱲᱟᱜ ᱦᱩᱭᱩᱜ ᱠᱟᱱᱟ, ᱟᱫᱚ ᱡᱚᱛᱚ ᱦᱚᱲ ᱜᱮ ᱦᱤᱡᱩᱜ ᱯᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚ ᱵᱞᱚᱜ ᱵᱷᱤᱰᱤᱭᱳ ᱫᱚ ᱱᱟᱦᱟᱜ ᱵᱟᱝ ᱠᱟᱱᱟ, ᱛᱮᱦᱮᱧ ᱫᱚ ᱢᱤᱫᱴᱟᱝ ᱤᱱᱯᱷᱚᱨᱢᱮᱥᱚᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱫᱚ ᱛᱟᱵᱚ ᱥᱯᱚᱴ ᱤᱱᱯᱷᱚᱨᱢᱮᱥᱚᱱ ᱵᱷᱤᱰᱤᱭᱳ ᱦᱚᱸ ᱵᱟᱝ, ᱪᱮ ᱱᱤᱛᱚᱝ ᱡᱟᱦᱟᱸ ᱪᱟᱹᱞᱩ ᱟᱠᱟᱱᱟ ᱛᱟᱵᱚ ᱢᱟᱜ ᱢᱚᱬᱮ ᱢᱟᱨᱟᱝ ᱫᱚᱥᱚᱱ ᱠᱚ, ᱚᱱᱟ ᱤᱱᱯᱷᱚᱨᱢᱮᱥᱚᱱ ᱵᱷᱤᱰᱤᱭᱳ ᱦᱚᱸ ᱵᱟᱝ᱾ ᱟᱨ ᱱᱚᱣᱟ ᱵᱷᱤᱰᱤᱭᱳ ᱥᱟᱶ ᱡᱚᱲᱟᱣ ᱠᱟᱛᱮ ᱛᱟᱦᱮᱱ ᱯᱮ ᱛᱟᱵᱚ, ᱪᱮᱫ ᱤᱱᱯᱷᱚᱨᱢᱮᱥᱚᱱ ᱵᱷᱤᱰᱤᱭᱳ ᱠᱟᱱᱟ ᱥᱟᱱᱟᱢ ᱠᱚᱧ ᱵᱟᱲᱟᱭ ᱦᱚᱪᱚ ᱵᱚᱱᱟ᱾ ᱟᱨ ᱱᱚᱣᱟ ᱢᱟᱹᱱᱢᱤ ᱡᱤᱵᱚᱱ ᱵᱚᱱ ᱧᱟᱢ ᱟᱠᱟᱫᱼᱟ, ᱢᱟᱱᱮ ᱨᱩᱣᱟᱹᱲ ᱦᱚᱸ ᱦᱩᱭᱩᱜ ᱜᱮᱭᱟ ᱱᱟᱦᱟᱜ᱾ ᱡᱤᱵᱚᱱ ᱵᱚᱱ ᱧᱟᱢ ᱟᱠᱟᱫᱼᱟ, ᱢᱟᱱᱮ ᱜᱚᱡ ᱢᱟ ᱱᱟᱦᱟᱜ ᱦᱩᱭᱩᱜ ᱜᱮᱭᱟ ᱢᱤᱫ ᱫᱤᱱ ᱵᱟᱝ ᱢᱤᱫ ᱫᱤᱱ᱾ ᱟᱫᱚ ᱜᱚᱡ ᱵᱩᱨᱩ ᱞᱮᱱᱠᱷᱟᱱ ᱵᱚ, ᱟᱵᱚᱣᱟᱜ ᱢᱤᱫᱴᱟᱝ ᱢᱮᱱᱟᱜᱼᱟ ᱡᱮ ᱵᱷᱟᱸᱰᱟᱱᱚᱜᱼᱟ ᱵᱚ, ᱵᱷᱟᱸᱰᱟᱱ ᱞᱮᱱ ᱮᱱᱟᱝ ᱟᱵᱚ ᱵᱚ ᱢᱟᱱᱮ ᱯᱷᱩᱨᱪᱟᱹᱜ ᱟᱵᱚ᱾ ᱟᱨ ᱵᱟᱝ ᱠᱚ ᱢᱮᱱ ᱠᱤ ᱵᱷᱟᱸᱰᱟᱱ ᱞᱮ ᱮᱱᱟᱝ ᱟᱵᱚᱣᱟᱜ ᱟᱛᱢᱟ ᱫᱚ ᱥᱟᱱᱛᱤ ᱧᱟᱢᱟᱭ, ᱡᱮ ᱵᱷᱤᱛᱟᱹᱨ ᱚᱲᱟᱜ ᱨᱮ ᱢᱤᱫᱴᱟᱝ ᱵᱚᱸᱜᱟ ᱞᱮᱠᱟ ᱥᱮᱵᱟ ᱵᱚᱱ ᱧᱟᱢᱟ᱾ ᱟᱨ ᱟᱹᱰᱤ ᱨᱮᱸᱜᱮᱡ ᱱᱟᱪᱟᱨ ᱦᱚᱲ ᱠᱟᱱᱟ ᱠᱚ, ᱟᱨ ᱨᱮᱸᱜᱮᱡ ᱛᱟᱭ ᱠᱤᱥᱟᱹᱬ ᱛᱟᱭ ᱛᱟᱵᱚ, ᱟᱨ ᱢᱤᱫ ᱫᱷᱟᱣ ᱜᱚᱡ ᱞᱮᱱᱠᱷᱟᱱ ᱢᱟ ᱵᱷᱟᱸᱰᱟᱱ ᱢᱟ ᱦᱩᱭᱩᱜ ᱜᱮᱭᱟ᱾ ᱛᱚ ᱚᱱᱠᱟ ᱜᱮ ᱛᱟᱵᱚ ᱱᱤᱛᱚᱝ ᱱᱟᱦᱟᱜ ᱵᱷᱟᱸᱰᱟᱱ ᱴᱷᱟᱹᱣᱠᱟᱹ ᱟᱠᱟᱱᱟ᱾ ᱛᱚ ᱚᱠᱚᱭᱟᱜ ᱵᱷᱟᱸᱰᱟᱱ ᱱᱟᱦᱟᱜ ᱴᱷᱟᱹᱣᱠᱟᱹ ᱟᱠᱟᱱᱟ, ᱱᱚᱣᱟ ᱵᱷᱤᱰᱤᱭᱳ ᱨᱮ ᱱᱟᱦᱟᱜ ᱤᱧ ᱞᱟᱹᱭ ᱟᱯᱮᱭᱟ᱾ ᱢᱤᱫ ᱢᱟᱥᱚ ᱜᱟᱱ ᱢᱟᱲᱟᱝ ᱨᱮ ᱢᱤᱫᱴᱟᱝ ᱵᱷᱤᱰᱤᱭᱳᱧ ᱟᱲᱟᱜ ᱞᱮᱫᱼᱟ ᱛᱟᱵᱚ, ᱡᱚᱛᱚ ᱜᱮᱯᱮ ᱧᱮᱞ ᱞᱮᱫᱼᱟ ᱜᱮᱭᱟ ᱯᱟᱞᱮᱱ᱾ ᱟᱨ ᱵᱤᱡᱚᱭ ᱠᱩᱢᱟᱨ ᱴᱩᱰᱩ ᱢᱮᱱᱛᱮ ᱢᱟ ᱡᱚᱛᱚ ᱦᱚᱲ ᱜᱮᱯᱮ ᱵᱟᱰᱟᱭᱟ ᱯᱟᱞᱮᱱ, ᱡᱟᱦᱟᱸᱭ ᱠᱚ ᱵᱷᱤᱰᱤᱭᱳ ᱠᱚᱯᱮ ᱧᱮᱞ ᱵᱟᱲᱟᱭᱟ, ᱤᱭᱩᱴᱩᱵᱽ ᱠᱚᱯᱮ ᱯᱷᱚᱞᱳ ᱵᱟᱲᱟᱭᱟ, ᱟᱨ ᱟᱹᱠᱤᱱᱟᱜ ᱵᱷᱤᱰᱤᱭᱳ ᱦᱚᱸᱯᱮ ᱧᱮᱞ ᱟᱠᱟᱫ ᱜᱮᱭᱟ ᱯᱟᱞᱮᱱ᱾ ᱟᱨ ᱡᱟᱦᱟᱸᱭ ᱠᱚ ᱱᱟᱦᱟᱜ ᱵᱟᱯᱮ ᱧᱮᱞ ᱟᱠᱟᱫᱼᱟ, ᱩᱱᱠᱩ ᱫᱚ ᱱᱟᱦᱟᱜ ᱛᱟᱵᱚ ᱧᱮᱞ ᱛᱟᱵᱚᱱ ᱯᱮ᱾ ᱩᱱᱠᱤᱱ ᱫᱚ ᱛᱟᱵᱚ ᱢᱤᱫᱴᱟᱝ ᱢᱟᱹᱱᱢᱤ ᱨᱩᱯ ᱛᱮ ᱢᱤᱫᱴᱟᱝ ᱪᱟᱸᱫᱚ ᱵᱚᱸᱜᱟ ᱥᱚᱢᱟᱱ ᱦᱚᱲ ᱠᱟᱱᱟ ᱠᱤᱱ᱾ ᱟᱨ ᱩᱱᱠᱤᱱ ᱟᱹᱠᱤᱱᱟᱜ ᱱᱤᱡᱚᱨᱟᱜ ᱩᱭᱦᱟᱹᱨ ᱵᱟᱹᱜᱤ ᱠᱟᱛᱮᱫ ᱮᱴᱟᱜ ᱦᱚᱲᱟᱜ ᱵᱮᱥ ᱞᱟᱹᱜᱤᱫ ᱠᱤᱱ ᱩᱭᱦᱟᱹᱨᱟ, ᱮᱴᱟᱜ ᱦᱚᱲ ᱠᱤᱱ ᱥᱟᱦᱟᱡᱽᱡᱚ ᱠᱚᱣᱟ᱾ ᱛᱚ ᱟᱹᱠᱤᱱᱟᱜ ᱡᱟᱦᱟᱸ ᱛᱤᱱᱟᱹᱜ ᱠᱤᱱ ᱠᱟᱹᱢᱤ ᱟᱠᱟᱫᱼᱟ, ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱱᱟᱯᱟᱭ ᱠᱟᱹᱢᱤ ᱞᱟᱹᱜᱤᱫ ᱠᱤᱱ ᱩᱭᱦᱟᱹᱨᱮᱜᱼᱟ, ᱚᱱᱟ ᱠᱚ ᱛᱟᱹᱠᱤᱱ ᱜᱮᱞᱮ ᱵᱤᱞᱤ ᱠᱚᱜ ᱢᱟ ᱱᱟᱯᱟᱭ ᱜᱮ᱾ ᱟᱨ ᱟᱸᱡᱚᱢ ᱟᱠᱟᱫ ᱜᱮᱭᱟ ᱵᱚ, ᱵᱟᱲᱟᱭ ᱟᱠᱟᱫ ᱜᱮᱭᱟ ᱵᱚ ᱟᱹᱠᱤᱱᱟᱜ ᱵᱷᱤᱰᱤᱭᱳ ᱧᱮᱞ ᱛᱮᱦᱚᱸ᱾ ᱟᱨ ᱵᱷᱤᱰᱤᱭᱳ ᱠᱚᱢᱟ ᱟᱹᱰᱤ ᱜᱟᱱ ᱟᱹᱰᱤ ᱦᱚᱲ ᱠᱚ ᱟᱲᱟᱜ ᱞᱮᱫ ᱜᱮᱭᱟ᱾ ᱛᱚ ᱡᱟᱦᱟᱱᱟᱜ ᱡᱟᱢᱫᱟ ᱵᱞᱚᱠ ᱯᱟᱥᱱᱟ ᱟᱹᱛᱩ ᱨᱤᱱᱤᱡ ᱢᱤᱫᱴᱟᱝ ᱵᱟᱹᱦᱩ ᱠᱩᱲᱤ ᱱᱟᱦᱟᱜ, ᱡᱟᱦᱟᱸᱭᱟᱜ ᱧᱩᱛᱩᱢ ᱫᱚ ᱱᱟᱦᱟᱜ ᱪᱩᱲᱟᱢᱚᱬᱤ ᱦᱮᱢᱵᱨᱚᱢ, ᱩᱱᱠᱤᱱ ᱱᱟᱦᱟᱜ ᱨᱳᱜᱽ ᱟᱡᱟᱨ ᱨᱮᱠᱤᱱ ᱯᱟᱲᱟᱣ ᱞᱮᱱᱟ᱾ ᱩᱱᱠᱤᱱ ᱚᱲᱟᱜ ᱦᱚᱲ ᱦᱚᱸ ᱥᱛᱷᱤᱛᱤ ᱴᱷᱤᱠ ᱵᱟᱹᱱᱩᱜ ᱛᱮ ᱱᱟᱦᱟᱜ ᱟᱠᱚ ᱵᱮᱥᱛᱮ ᱵᱟᱠᱚ ᱴᱨᱤᱴᱢᱮᱱᱴ ᱫᱟᱲᱮᱭᱟᱫ ᱠᱤᱱᱟ, ᱡᱮ ᱚᱱᱟᱛᱮ ᱱᱟᱦᱟᱜ ᱟᱹᱠᱤᱱ ᱟᱹᱰᱤ ᱚᱵᱚᱥᱛᱟ ᱨᱮᱠᱤᱱ ᱧᱩᱨ ᱞᱮᱱᱟ᱾ ᱟᱨ ᱠᱷᱚᱵᱚᱨ ᱠᱚ ᱟᱸᱡᱚᱢ ᱵᱟᱲᱟ ᱠᱟᱛᱮᱫ ᱱᱟᱦᱟᱜ ᱡᱟᱦᱟᱸ ᱦᱚᱸ ᱵᱤᱡᱚᱭ ᱠᱩᱢᱟᱨ ᱴᱩᱰᱩ ᱫᱟᱫᱟ ᱛᱟᱹᱠᱤᱱ ᱱᱟᱦᱟᱜ ᱠᱤᱱ ᱤᱫᱤ ᱞᱮᱫᱮᱭᱟ SCB medical treatment ᱵᱟᱠᱷᱨᱟ᱾ ᱟᱨ ᱴᱨᱤᱴᱢᱮᱱᱴ ᱦᱚᱸᱠᱤᱱ ᱴᱨᱤᱴᱢᱮᱱᱴ ᱦᱚᱪᱚ ᱞᱮᱫᱮ ᱜᱮᱭᱟ᱾ ᱟᱨ ᱫᱤᱱ ᱧᱤᱫᱟᱹ ᱠᱤᱱ ᱠᱷᱟᱴᱟᱣ ᱞᱮᱱ ᱜᱮᱭᱟ ᱟᱹᱠᱤᱱ ᱵᱮᱥ ᱞᱟᱹᱜᱤᱫ ᱛᱮ᱾ ᱛᱚ ᱪᱟᱸᱫᱚ ᱵᱚᱸᱜᱟ ᱦᱟᱜ ᱠᱚᱯᱟᱲ ᱜᱮ ᱯᱟᱞᱮ ᱚᱱᱠᱟᱱᱟ, ᱟᱨ ᱵᱷᱟᱜᱽ ᱨᱮᱜᱮ ᱯᱟᱞᱮ ᱤᱱᱟᱹᱜ ᱛᱟᱦᱮᱸ ᱠᱟᱱᱟ᱾ ᱴᱨᱤᱴᱢᱮᱱᱴ ᱯᱚᱨᱮ ᱦᱚᱸ, ᱨᱟᱱ ᱢᱩᱨᱜᱟᱹᱱ ᱯᱚᱨᱮ ᱦᱚᱸ ᱵᱟᱹᱠᱤᱱ ᱵᱮᱥ ᱫᱟᱲᱮᱭᱟᱫᱮᱭᱟ᱾ ᱵᱚᱸᱜᱟ ᱫᱤᱥᱚᱢ ᱛᱮᱠᱤᱱ ᱪᱟᱞᱟᱣᱮᱱᱟ᱾ ᱛᱚ ᱟᱹᱠᱤᱱ ᱪᱟᱞᱟᱣ ᱢᱟᱠᱤᱱ ᱪᱟᱞᱟᱣᱮᱱᱟ, ᱱᱤᱛᱚᱝ ᱡᱟᱦᱟᱸ ᱠᱟᱹᱢᱤ ᱦᱚᱨᱟ ᱠᱚ ᱢᱮᱱᱟᱜᱼᱟ ᱛᱟᱵᱚ, ᱚᱱᱟ ᱯᱚᱨᱮ ᱵᱷᱟᱸᱰᱟᱱ ᱠᱚ ᱦᱩᱭᱩᱜᱼᱟ᱾ ᱟᱨ ᱚᱱᱟ ᱵᱷᱟᱸᱰᱟᱱ ᱜᱮ ᱱᱟᱦᱟᱜ ᱴᱷᱟᱹᱣᱠᱟᱹ ᱟᱠᱟᱱᱟ ᱛᱟᱵᱚ᱾ ᱟᱫᱚ ᱛᱤᱥ ᱱᱟᱦᱟᱜ ᱴᱷᱟᱹᱣᱠᱟᱹ ᱟᱠᱟᱱᱟ, ᱚᱱᱟ ᱱᱟᱦᱟᱜ ᱤᱧ ᱵᱟᱰᱟᱭ ᱦᱚᱪᱚ ᱯᱮᱭᱟ᱾ ᱚᱱᱟ ᱫᱚ ᱱᱟᱦᱟᱜ ᱡᱟᱱᱩᱣᱟᱨᱤ, ᱱᱚᱜᱼᱚᱭ ᱱᱟᱦᱟᱜ ᱡᱟᱱᱩᱣᱟᱨᱤ 2025, 4 ᱛᱟᱹᱨᱤᱠᱷ ᱦᱤᱞᱳᱜ ᱱᱟᱦᱟᱜ ᱵᱷᱟᱸᱰᱟᱱ ᱩᱢ ᱫᱚ᱾ ᱟᱹᱠᱤᱱ ᱡᱤᱣᱤᱫ ᱛᱟᱦᱮᱱ ᱡᱚᱦᱚᱜ ᱡᱟᱦᱟᱸᱭ ᱠᱚ ᱱᱟᱦᱟᱜ ᱯᱮ ᱥᱟᱦᱟᱡᱽᱡᱚ ᱟᱠᱟᱫ ᱠᱤᱱᱟ ᱛᱟᱵᱚᱱ, ᱩᱱᱠᱩ ᱠᱚ ᱞᱟᱹᱜᱤᱫ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱛᱟᱵᱚᱱ ᱟᱵᱚ ᱡᱩᱫᱤ ᱦᱚᱲ ᱵᱚ ᱥᱟᱦᱟᱡᱽᱡᱚ ᱟᱠᱚᱣᱟ, ᱮᱱᱠᱷᱟᱱ ᱟᱵᱚ ᱦᱚᱸ ᱟᱵᱚ ᱞᱟᱹᱜᱤᱫ ᱦᱚᱸ ᱢᱤᱫ ᱫᱤᱱ ᱚᱠᱚᱭ ᱵᱟᱝ ᱚᱠᱚᱭ ᱟᱵᱚ ᱞᱟᱹᱜᱤᱫ ᱦᱚᱸ ᱥᱟᱦᱟᱡᱽᱡᱚ ᱨᱮᱭᱟᱜ ᱛᱤ ᱠᱚ ᱵᱚᱲᱦᱟᱣᱟ᱾ ᱛᱚ ᱴᱷᱤᱠ ᱜᱮᱭᱟ, ᱱᱚᱜᱼᱚᱭ ᱱᱟᱦᱟᱜ ᱤᱧ ᱞᱟᱹᱭᱟᱫ ᱯᱮᱭᱟ ᱤᱧ ᱢᱟ ᱛᱟᱵᱚ, ᱱᱚᱜᱼᱚᱭ 2025 ᱡᱟᱱᱩᱣᱟᱨᱤ 4 ᱛᱟᱹᱨᱤᱠᱷ ᱦᱤᱞᱳᱜ ᱱᱟᱦᱟᱜ ᱟᱹᱠᱤᱱᱟᱜ ᱵᱷᱟᱸᱰᱟᱱ ᱱᱟᱦᱟᱜ ᱴᱷᱟᱹᱣᱠᱟᱹ ᱟᱠᱟᱱᱟ᱾ ᱢᱚᱬᱤ ᱦᱮᱢᱵᱨᱚᱢ ᱫᱤᱫᱤ ᱛᱤᱠᱤᱱ ᱢᱟᱠᱤᱱ ᱵᱚᱸᱜᱟ ᱫᱤᱥᱚᱢᱮᱱᱟ ᱱᱟᱦᱟᱜ, ᱛᱚ ᱟᱹᱠᱤᱱ ᱡᱟᱦᱟᱸᱭ ᱱᱟᱦᱟᱜ ᱠᱤᱱ ᱵᱟᱹᱜᱤ ᱦᱚᱴᱚ ᱟᱠᱟᱫᱮᱭᱟ, ᱟᱹᱠᱤᱱᱤᱡ ᱵᱟᱞᱚᱠ, ᱥᱳᱱᱟ ᱵᱟᱞᱚᱠ, ᱩᱱᱠᱤᱱ ᱜᱮ ᱱᱟᱦᱟᱜ ᱱᱚᱣᱟ ᱵᱷᱟᱸᱰᱟᱱ ᱤᱫᱤ ᱠᱟᱛᱮᱱ ᱪᱮᱫ ᱱᱟᱦᱟᱜ ᱠᱤᱱ ᱢᱮᱱ ᱟᱠᱟᱫᱼᱟ, ᱯᱟᱵᱽᱞᱤᱠ ᱠᱚᱠᱤᱱ ᱢᱮᱱᱟ, ᱢᱟᱱᱮ ᱯᱟᱵᱽᱞᱤᱠ ᱠᱚᱠᱤᱱ ᱵᱟᱰᱟᱭ ᱦᱚᱪᱚ ᱟᱠᱟᱫ ᱠᱚᱣᱟ ᱟᱨ ᱠᱤᱱ ᱦᱚᱦᱚ ᱟᱠᱟᱫ ᱠᱚᱣᱟ, ᱰᱟᱠᱮ ᱟᱠᱟᱫ ᱠᱚᱣᱟ ᱠᱤᱱ᱾ ᱛᱚ ᱩᱱᱠᱤᱱ ᱵᱟᱹᱵᱩ ᱛᱤᱠᱤᱱᱟᱜ ᱠᱟᱛᱷᱟ ᱟᱸᱡᱚᱢᱟᱵᱚᱱ ᱟᱨ ᱪᱮᱫ ᱠᱤᱱ ᱢᱮᱱ ᱟᱠᱟᱫᱼᱟ, ᱟᱨ ᱠᱟᱛᱷᱟ ᱟᱸᱡᱚᱢ ᱟᱛᱮᱱ ᱛᱟᱵᱚ ᱡᱟᱦᱟᱸᱭ ᱜᱮ ᱱᱟᱦᱟᱜ ᱚᱠᱛᱚ ᱠᱚᱵᱚ ᱧᱟᱢᱟ, ᱚᱱᱟ ᱵᱷᱟᱸᱰᱟᱱ ᱨᱮᱵᱚ ᱥᱮᱴᱮᱨᱚᱜᱼᱟ᱾ ᱟᱨ ᱚᱱᱟ ᱵᱷᱟᱸᱰᱟᱱ ᱨᱮ ᱱᱟᱦᱟᱜ ᱵᱤᱡᱚᱭ ᱠᱩᱢᱟᱨ ᱴᱩᱰᱩ ᱫᱟᱫᱟ ᱛᱤᱠᱤᱱ ᱦᱚᱸᱠᱤᱱ ᱥᱮᱴᱮᱨᱚᱜ ᱠᱟᱱᱟ᱾ ᱟᱨ ᱡᱟᱦᱟᱸ SCB medical ᱪᱟᱞᱟᱣ ᱠᱚ ᱤᱫᱤ, ᱵᱤᱡᱚᱭ ᱠᱩᱢᱟᱨ ᱫᱟᱫᱟ ᱛᱤᱠᱤᱱ ᱥᱟᱶ ᱡᱟᱦᱟᱸᱭ ᱱᱟᱦᱟᱜ ᱥᱟᱶᱛᱮ ᱠᱤᱱ ᱛᱟᱦᱮᱸ ᱠᱟᱱᱟ, ᱩᱱᱠᱤᱱ ᱢᱟᱱᱮ ᱫᱤᱫᱤ ᱛᱤᱠᱤᱱ, ᱩᱱᱠᱤᱱ ᱦᱚᱸ ᱱᱟᱦᱟᱜ ᱠᱤᱱ ᱦᱤᱡᱩᱜ ᱠᱟᱱᱟ, ᱩᱱᱠᱤᱱ ᱦᱚᱸ ᱱᱟᱦᱟᱜ ᱠᱤᱱ ᱛᱟᱦᱮᱱ ᱠᱟᱱᱟ, ᱚᱱᱟ ᱵᱷᱟᱸᱰᱟᱱ ᱨᱮ ᱮᱴᱮᱱᱰ ᱠᱤᱱ ᱛᱟᱦᱮᱱ ᱠᱟᱱᱟ᱾ ᱛᱚ ᱟᱯᱮ ᱠᱚ ᱪᱟᱦᱟᱣ ᱠᱷᱟᱱ ᱯᱮ ᱚᱱᱟ ᱵᱷᱟᱸᱰᱟᱱ ᱨᱮ ᱥᱮᱱ ᱫᱟᱲᱮᱭᱟᱜᱼᱟ ᱯᱮ ᱟᱨ ᱠᱤᱪᱷᱤ ᱠᱤᱪᱷᱤ ᱦᱮᱞᱯ ᱫᱟᱲᱮᱭᱟᱠᱚᱣᱟ ᱵᱚᱱ᱾ ᱛᱚ ᱛᱚ ᱴᱷᱤᱠ ᱜᱮᱭᱟ, ᱟᱞᱮ ᱦᱚᱸ ᱪᱮᱥᱴᱟᱭᱮᱫᱼᱟ ᱞᱮ ᱱᱟᱦᱟᱜ ᱪᱟᱞᱟᱜ ᱵᱟᱠᱷᱨᱟ᱾ ᱛᱚ ᱚᱠᱛᱚ ᱜᱮ ᱞᱟᱹᱭᱟᱭ ᱱᱟᱦᱟᱜ ᱪᱮᱫ ᱪᱤᱠᱟᱹᱜ ᱠᱟᱱᱟ᱾ ᱟᱨ ᱚᱠᱚᱭ ᱠᱚ ᱪᱟᱞᱟᱜ ᱥᱟᱱᱟᱭᱮᱫ ᱵᱚᱱᱟ ᱛᱟᱵᱚ, ᱪᱟᱞᱟᱣ ᱫᱟᱲᱮᱭᱟᱜᱼᱟ ᱯᱮ᱾ ᱟᱫᱚ ᱪᱚᱞᱚ, ᱩᱱᱠᱤᱱ ᱵᱟᱹᱵᱩ ᱛᱤᱠᱤᱱ ᱱᱟᱦᱟᱜ ᱪᱮᱫ ᱠᱤᱱ ᱢᱮᱱ ᱦᱚᱪᱚ ᱟᱠᱟᱫᱼᱟ, ᱟᱡᱟᱜ ᱱᱤᱡᱚᱨ ᱢᱟᱱᱮ ᱛᱚᱣᱟ ᱫᱟᱨᱮ ᱡᱟᱱᱟᱢ ᱟᱭᱳᱣᱟᱜ ᱵᱷᱟᱸᱰᱟᱱ ᱨᱮ, ᱚᱱᱟ ᱵᱷᱤᱰᱤᱭᱳ ᱜᱮ ᱱᱟᱥᱮᱱᱟᱜ ᱧᱮᱞ ᱧᱚᱜᱟᱵᱚ᱾ ᱛᱚ ᱥᱟᱱᱟᱢ ᱠᱚᱜᱮ ᱡᱚᱦᱟᱨ᱾ ᱤᱧ ᱜᱮ ᱨᱟᱡᱟ ᱯᱟᱛᱨᱚ ᱟᱨ ᱵᱤᱡᱚᱭ ᱠᱩᱢᱟᱨ ᱴᱩᱰᱩ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱡᱚᱛᱚ ᱦᱚᱲ ᱵᱟᱰᱟᱭᱟᱵᱚ ᱡᱟᱢᱫᱟ ᱵᱞᱚᱠ ᱨᱮᱭᱟᱜ ᱯᱟᱥᱱᱟ ᱟᱹᱛᱩ ᱨᱮᱭᱟᱜ ᱫᱩᱠ ᱠᱟᱛᱷᱟ ᱫᱚ᱾ ᱪᱩᱲᱟᱢᱚᱬᱤ ᱫᱤᱫᱤ ᱛᱟᱹᱠᱤᱱ ᱠᱤᱱ ᱵᱚᱸᱜᱟ ᱛᱟᱞᱟ ᱟᱠᱟᱱᱟ᱾ ᱛᱚ ᱟᱹᱠᱤᱱᱟᱜ ᱵᱷᱟᱸᱰᱟᱱ ᱚᱲᱟᱜ ᱜᱮ ᱡᱟᱱᱩᱣᱟᱨᱤ 4, 2025 ᱡᱟᱱᱩᱣᱟᱨᱤ 4 ᱨᱮ ᱴᱷᱟᱹᱣᱠᱟᱹ ᱟᱠᱟᱱᱟ᱾ ᱟᱨ ᱡᱚᱛᱚ ᱠᱚᱜᱮ ᱦᱤᱡᱩᱜ ᱯᱮ, ᱠᱟᱹᱢᱤ ᱠᱚᱵᱚᱱ ᱜᱚᱲᱚ ᱟᱠᱚᱣᱟ᱾ ᱡᱟᱦᱟᱸ ᱛᱤᱱᱟᱹᱜ ᱥᱩᱨ ᱥᱟᱺᱜᱤᱧ ᱠᱚᱨᱮ ᱦᱚᱸ ᱡᱟᱦᱟᱸ ᱛᱤᱱᱟᱹᱜ ᱦᱮᱡ ᱥᱟᱱᱟ ᱵᱚᱱᱟ, ᱱᱤᱦᱟᱹᱛᱤ ᱜᱮ ᱥᱮᱴᱮᱨᱚᱜ ᱢᱟ ᱯᱟᱥᱱᱟ ᱟᱹᱛᱩ ᱛᱮ᱾ ᱟᱨ ᱱᱩᱜᱼᱩᱭ ᱛᱟᱵᱚ ᱟᱹᱠᱤᱱ ᱨᱤᱱ ᱦᱚᱯᱚᱱ ᱢᱮᱱᱟᱭᱟ, ᱱᱩᱭ ᱵᱟᱨᱭᱟᱲ ᱵᱟᱹᱵᱩ᱾ ᱵᱟᱨᱭᱟᱲ ᱵᱟᱹᱵᱩ, ᱡᱚᱦᱟᱨ ᱠᱤᱱ ᱢᱮ ᱠᱟᱹᱴᱤᱡ᱾ ᱡᱚᱦᱟᱨ ᱜᱮ᱾ ᱦᱚᱸ, ᱟᱨ ᱟᱭᱳᱣᱟᱜ ᱵᱷᱟᱸᱰᱟᱱ ᱚᱲᱟᱜ ᱠᱚᱨᱮ ᱵᱚᱱ ᱦᱚᱦᱚ ᱟᱠᱚᱣᱟ ᱪᱮ ᱵᱟᱝ ᱜᱮ? ᱦᱚᱦᱚ ᱟᱠᱚᱣᱟ ᱵᱚᱱ᱾ ᱚ, ᱪᱮᱫ ᱮᱢ ᱢᱮᱛᱟ ᱠᱚᱣᱟ? ᱟᱭᱳᱣᱟᱜ ᱵᱷᱟᱸᱰᱟᱱ ᱚᱲᱟᱜ ᱦᱩᱭᱩᱜ ᱠᱟᱱᱟ, ᱟᱫᱚ ᱡᱚᱛᱚ ᱦᱚᱲ ᱜᱮ ᱦᱤᱡᱩᱜ ᱯᱮ᱾ ᱟᱞᱮ ᱦᱚᱸ᱾ ᱦᱚᱸ, ᱱᱩᱭ ᱢᱮᱱᱮᱜᱼᱟᱭ, ᱟᱭᱳᱣᱟᱜ ᱵᱷᱟᱸᱰᱟᱱ ᱚᱲᱟᱜ ᱦᱩᱭᱩᱜ ᱠᱟᱱᱟ, ᱡᱚᱛᱚ ᱦᱚᱲ ᱜᱮ ᱦᱤᱡᱩᱜ ᱯᱮ ᱟᱨ ᱠᱟᱹᱢᱤ ᱠᱚ ᱜᱚᱲᱚ ᱟᱞᱮ ᱯᱮ᱾ ᱛᱚ ᱦᱮᱡ ᱥᱮᱴᱮᱨᱚᱜ ᱢᱟ ᱛᱟᱵᱚ ᱯᱟᱥᱱᱟ ᱟᱹᱛᱩ ᱛᱮ, ᱜᱚᱲᱚ ᱟᱠᱚᱣᱟ ᱵᱚ᱾ ᱟᱨ ᱧᱩᱛᱩᱢ ᱚᱱᱩᱥᱟᱨᱮ ᱱᱮᱣᱛᱟ ᱢᱟ ᱵᱟᱵᱚᱱ ᱵᱟᱲᱟᱭᱟ ᱤᱱᱟᱹ ᱦᱚᱲᱟᱜ ᱧᱩᱛᱩᱢ ᱦᱚᱸ, ᱛᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱮᱣᱛᱟ ᱞᱮ ᱪᱟᱞ ᱟᱯᱮ ᱠᱟᱱᱟ᱾ ᱱᱤᱦᱟᱹᱛᱤ ᱜᱮ ᱥᱮᱴᱮᱨᱚᱜ ᱯᱮ ᱟᱨ ᱱᱩᱠᱩ ᱵᱟᱨᱭᱟᱲ ᱵᱟᱹᱵᱩ ᱵᱚᱱ ᱜᱚᱲᱚ ᱟᱭᱟ, ᱥᱟᱶᱛᱮ ᱟᱡ ᱟᱭᱳ ᱦᱚᱸᱭ ᱜᱚᱲᱚ ᱟᱭᱟ, ᱥᱟᱶᱛᱮ ᱟᱡ ᱟᱭᱳᱣᱟᱜ ᱵᱷᱟᱸᱰᱟᱱ ᱠᱚᱦᱚᱸ ᱪᱮᱫ ᱞᱮᱠᱟ ᱱᱟᱯᱟᱭᱚᱜᱼᱟ, ᱚᱱᱟ ᱠᱚᱵᱚᱱ ᱵᱮᱵᱚᱥᱛᱷᱟᱭᱟ᱾ ᱟᱨ ᱢᱟ ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱮᱣᱛᱟ ᱛᱟᱦᱮᱸᱭᱮᱱᱟ᱾ ᱟᱨ ᱢᱩᱪᱟᱹᱫ ᱨᱮ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱦᱚᱸ᱾